ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ ᱟᱨ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ ᱱᱚᱣᱟ ᱵᱞᱚᱜ ᱨᱮ᱾ ᱟᱨ ᱛᱮᱦᱮᱧᱟᱜ ᱵᱞᱚᱜ ᱨᱮᱫᱚ ᱱᱟᱦᱟᱜ ᱪᱷᱩᱴᱠᱤ ᱵᱚᱱ ᱟᱹᱜᱩ ᱟᱠᱟᱫᱟ, ᱤᱧ ᱵᱟᱠᱷᱨᱟ ᱜᱮ ᱪᱷᱩᱴᱠᱤ ᱫᱚ᱾ ᱠᱩᱞᱤ ᱧᱚᱜᱮᱭᱟ ᱵᱚᱱ ᱪᱮᱫ ᱞᱮᱠᱟ ᱵᱟᱲᱟᱭᱟ ᱪᱮ ᱱᱟᱦᱟᱜ ᱵᱟᱝ᱾ ᱪᱮᱫ? ᱟᱨ ᱪᱮᱫ ᱠᱚᱢ ᱩᱛᱩᱭᱮᱫᱼᱟ? ᱡᱤᱞ ᱤᱧ ᱩᱛᱩᱭ ᱞᱟᱹᱜᱤᱫ᱾ ᱪᱮᱫ ᱠᱷᱟᱹᱛᱤᱨ? ᱟᱭᱴᱚᱢ ᱜᱮ᱾ ᱚ, ᱱᱚᱝᱠᱟ ᱜᱮ ᱱᱟᱦᱟᱜ᱾ ᱱᱚᱝᱠᱟ ᱜᱮ᱾ ᱟᱨ ᱵᱤᱴᱤ ᱦᱚᱸ ᱱᱟᱦᱟᱜ ᱵᱟᱭ ᱵᱟᱰᱟᱭ ᱟᱠᱟᱫᱼᱟ᱾ ᱟᱨ ᱪᱮᱫ? ᱪᱷᱩᱴᱠᱤᱧ ᱟᱹᱜᱩ ᱟᱠᱟᱫ ᱫᱚ᱾ ᱪᱷᱩᱴᱠᱤ ᱦᱚᱸ ᱟᱹᱜᱩ ᱟᱠᱟᱫ᱾ ᱮᱲᱮ ᱵᱚᱠᱤ᱾ ᱦᱮᱸ? ᱮᱲᱮ ᱫᱚ ᱵᱟᱝ, ᱥᱟᱹᱨᱤ ᱜᱮ᱾ ᱥᱟᱹᱨᱤ? ᱟᱨ ᱛᱚᱵᱮ ᱫᱚ ᱚᱠᱟ ᱠᱷᱚᱱ ᱛᱚᱵᱮ ᱞᱟᱹᱭ ᱢᱮᱥᱮ? ᱫᱮᱞᱟ, ᱵᱟᱹᱧ ᱞᱟᱹᱭ ᱦᱟᱛᱟᱲᱟᱢᱟ, ᱛᱟᱭᱱᱚᱢ ᱛᱮ ᱱᱟᱦᱟᱜ ᱤᱧ ᱞᱟᱹᱭ ᱟᱢᱟ᱾ ᱞᱚᱜᱚᱱ ᱞᱚᱜᱚᱱ ᱞᱟᱹᱭ ᱢᱮ᱾ ᱟᱨ ᱪᱷᱩᱴᱠᱤ ᱧᱮᱞ ᱥᱟᱱᱟᱭᱮ ᱠᱟᱱᱟ, ᱵᱟᱭ ᱵᱟᱲᱟᱭᱟ ᱟᱡ ᱫᱚ ᱪᱷᱩᱴᱠᱤᱧ ᱟᱹᱜᱩ ᱟᱠᱟᱫᱮᱭᱟ ᱢᱮᱱᱛᱮ᱾ ᱟᱫᱚ ᱫᱮᱞᱟ ᱪᱷᱩᱴᱠᱤ ᱥᱟᱞᱟᱜ ᱵᱚᱱ ᱧᱟᱯᱟᱢ ᱞᱮᱱ ᱜᱮ, ᱧᱮᱞ ᱞᱮᱜᱮ ᱵᱚᱱ ᱪᱮ᱾ ᱟᱫᱚ ᱚᱲᱟᱜ ᱥᱮᱫ ᱨᱮᱜᱮ ᱫᱩᱲᱩᱵ ᱟᱠᱟᱱᱟᱭ, ᱧᱮᱞᱮᱭᱟᱵᱚᱱ᱾ ᱩᱱᱤ ᱚᱸᱰᱮ ᱢᱮᱱᱟᱭᱟ᱾ ᱟᱫᱚ ᱱᱤᱛᱚᱜ ᱜᱮ ᱧᱮᱞ ᱥᱟᱱᱟᱭᱮᱫ ᱯᱮᱭᱟ ᱪᱮ ᱫᱟᱠᱟ ᱡᱚᱢ ᱡᱚᱦᱚᱜ ᱤᱧ ᱫᱮᱠᱷᱟᱣ ᱯᱮᱭᱟ? ᱫᱟᱠᱟ ᱡᱚᱢ ᱡᱚᱦᱚᱜ ᱫᱚ ᱵᱟᱝᱜᱮ, ᱱᱤᱛᱚᱜ ᱜᱤᱧ ᱫᱮᱠᱷᱟᱣ ᱯᱮᱭᱟ᱾ ᱩᱱᱟᱹᱜ ᱜᱷᱟᱹᱲᱤᱡ ᱫᱚ ᱟᱞᱚᱯᱮ ᱛᱟᱺᱜᱤᱭᱟ ᱪᱮ᱾ ᱦᱟᱱᱛᱮ ᱠᱷᱚᱱᱮ ᱠᱚᱭᱚᱜ ᱟᱠᱟᱫ, ᱵᱟᱭ ᱵᱟᱲᱟᱭᱟ ᱟᱡ ᱫᱚ ᱪᱷᱩᱴᱠᱤ ᱟᱹᱜᱩ ᱟᱠᱟᱫᱮᱭᱟᱹᱧ ᱢᱮᱱᱛᱮ᱾ ᱱᱚᱜᱼᱚᱭ ᱛᱟᱨᱟ᱾ ᱪᱷᱩᱴᱠᱤ, ᱟᱯᱮ ᱢᱟ ᱴᱩᱴᱩᱨᱤ ᱦᱚᱪᱚᱭ ᱠᱟᱱᱟ ᱯᱮ, ᱦᱮᱸ? ᱢᱟ᱾ ᱩᱱᱤ ᱛᱟᱨᱟ ᱪᱷᱩᱴᱠᱤ ᱫᱟᱹᱲ ᱠᱮᱜᱼᱟ ᱦᱟᱱᱛᱮ᱾ ᱡᱚᱦᱟᱨ ᱜᱮ ᱥᱟᱱᱟᱢ ᱠᱚᱜᱮ᱾ ᱟᱨ ᱱᱩᱭ ᱫᱚ ᱱᱟᱜ ᱤᱨᱤᱞ ᱠᱩᱲᱤ ᱠᱟᱱᱟ, ᱪᱷᱩᱴᱠᱤ ᱫᱚ ᱵᱟᱝ ᱠᱟᱱᱟ᱾ ᱟᱨ ᱵᱟᱹᱧ ᱱᱚᱣᱟ ᱪᱷᱩᱴᱠᱤ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ᱾ ᱛᱩᱧᱟᱜ ᱞᱮᱠᱟ ᱦᱤᱡᱩᱜ ᱠᱟᱱ ᱫᱚ ᱱᱚᱛᱮ, ᱟᱡ ᱫᱚ ᱢᱮᱱᱟ ᱯᱟᱞᱮ ᱥᱟᱹᱨᱤ ᱜᱮ ᱪᱷᱩᱴᱠᱤᱧ ᱟᱹᱜᱩ ᱟᱠᱟᱫᱟ᱾ ᱛᱩᱧᱟᱜ ᱞᱮᱠᱟ ᱦᱤᱡᱩᱜ ᱠᱟᱱᱟ, ᱟᱡ ᱢᱮᱱᱟ ᱯᱟᱞᱮ ᱥᱟᱹᱨᱤ ᱛᱮᱜᱮ ᱪᱷᱩᱴᱠᱤᱧ ᱟᱹᱜᱩ ᱟᱠᱟᱫᱟ᱾ ᱵᱟᱭ ᱵᱟᱲᱟᱭ ᱛᱟᱦᱮᱸᱫ ᱤᱧ ᱟᱹᱜᱩ ᱞᱮᱫᱮᱭᱟ ᱢᱮᱱᱛᱮ ᱤᱨᱤᱞ ᱠᱩᱲᱤ᱾ ᱟᱫᱚ ᱠᱟᱹᱢᱤ ᱨᱮᱜᱮ ᱦᱮᱡ ᱞᱮᱱᱟ, ᱨᱚᱛᱷᱚ ᱧᱮᱞ ᱱᱟᱜ ᱞᱮ ᱪᱟᱞᱟᱜᱼᱟ ᱪᱮ? ᱦᱳᱭ, ᱨᱚᱛᱷᱚ ᱧᱮᱞ ᱞᱮ ᱪᱟᱞᱟᱜᱼᱟ, ᱜᱟᱯᱟ ᱱᱟᱜ ᱞᱮ ᱪᱟᱞᱟᱜᱼᱟ᱾ ᱟᱨ ᱛᱮᱦᱮᱧ ᱢᱟᱭ ᱫᱟᱜ ᱠᱮᱫ ᱫᱚ, ᱮᱱᱠᱷᱟᱱ ᱚᱱᱟ ᱤᱫᱤ ᱠᱟᱛᱮ ᱱᱟᱦᱟᱜ ᱵᱟᱞᱮ ᱪᱟᱞᱟᱣ ᱞᱮᱱᱟ᱾ ᱟᱨ ᱢᱟᱲᱟᱝᱟᱜ ᱨᱚᱛᱷᱚ ᱨᱮᱢᱟ ᱠᱚᱲᱟ ᱠᱮᱜᱼᱟ ᱵᱚᱱ, ᱟᱨᱦᱚᱸ ᱜᱟᱯᱟ ᱦᱟᱜ ᱨᱚᱛᱷᱚ ᱨᱮᱦᱚᱸ ᱵᱚᱱ ᱠᱚᱲᱟᱭᱟ ᱯᱩᱨᱟᱹ ᱛᱟᱜᱽᱲᱟ, ᱟᱨᱦᱚᱸ ᱚᱱᱟ ᱠᱷᱚᱱ ᱟᱨ ᱠᱟᱹᱡ ᱠᱚᱲᱟ ᱫᱷᱟᱨᱟ ᱵᱚᱱ ᱵᱮᱱᱟᱣᱟ᱾ ᱱᱩᱭ ᱱᱚᱛᱮ ᱨᱮ ᱢᱮᱱᱟᱭ᱾ ᱮ ᱢᱟᱹᱭ, ᱱᱩᱭ ᱚᱠᱚᱭ ᱠᱟᱱᱟᱭ? ᱱᱩᱭ ᱚᱠᱚᱭ ᱠᱟᱱᱟᱭ? ᱦᱮᱸ? ᱠᱟᱹᱠᱤ ᱠᱟᱱᱟᱭ? ᱪᱮᱫ ᱟᱭᱳ ᱠᱟᱱᱟᱭ? ᱠᱟᱹᱠᱤ᱾ ᱟᱭᱳ ᱫᱚ ᱵᱟᱝ ᱠᱟᱱᱟᱭ? ᱵᱟᱝ, ᱵᱟᱞᱮ ᱠᱩᱥᱤᱭᱟᱭ ᱠᱟᱱᱟ ᱱᱩᱭ᱾ ᱵᱟᱭ, ᱪᱷᱩᱴᱠᱤ ᱵᱟᱞᱮ ᱠᱩᱥᱤᱭᱟᱭ ᱠᱟᱱᱟ, ᱵᱟᱞᱮ ᱫᱚᱦᱚᱭᱟ᱾ ᱵᱟᱭ ᱠᱩᱥᱤᱭᱟᱫᱟ ᱵᱤᱴᱤ, ᱵᱟᱞᱮ ᱫᱚᱦᱚᱭᱟ᱾ ᱟᱨ ᱴᱷᱤᱠᱟᱹ ᱠᱮᱫᱮ ᱜᱮᱭᱟ ᱵᱚᱱ, ᱱᱩᱭ ᱤᱨᱤᱞ ᱠᱩᱲᱤ ᱵᱟᱠᱷᱨᱟ ᱜᱮ ᱱᱟᱦᱟᱜ ᱡᱤᱞ ᱠᱚᱫᱚᱞᱮ ᱟᱹᱜᱩ ᱟᱠᱟᱫᱼᱟ᱾ ᱵᱟᱹᱦᱩ ᱫᱚ ᱵᱟᱭ ᱵᱟᱲᱟᱭᱟ ᱛᱟᱦᱮᱸᱫ ᱪᱮᱫ ᱠᱷᱟᱹᱛᱤᱨ ᱡᱤᱞ ᱞᱮ ᱟᱹᱜᱩ ᱞᱟᱜᱼᱟ᱾ ᱟᱫᱚ ᱞᱟᱹᱭᱟᱫ ᱫᱮᱭᱟᱹᱧ ᱤᱨᱤᱞ ᱠᱩᱲᱤ ᱞᱮ ᱟᱹᱜᱩ ᱟᱠᱟᱫᱮᱭᱟ ᱢᱮᱱᱛᱮ, ᱦᱮᱡ ᱟᱠᱟᱱᱟᱭ ᱢᱮᱱᱛᱮ᱾ ᱟᱨ ᱫᱮᱞᱟ ᱛᱚᱵᱮ ᱡᱚᱛᱚ ᱦᱚᱲ ᱛᱮᱜᱮ ᱩᱛᱩ ᱠᱚᱵᱚᱱ ᱧᱮᱞᱟ᱾ ᱟᱨ ᱜᱟᱯᱟ ᱜᱮ ᱱᱟᱦᱟᱜ ᱨᱚᱛᱷᱚ ᱫᱚ ᱛᱟᱜᱽᱲᱟ ᱫᱷᱟᱨᱟ ᱵᱚᱱ ᱧᱮᱞᱟ, ᱪᱮᱫ ᱞᱮᱠᱟ ᱞᱮ ᱤᱥᱤᱱᱮᱜᱼᱟ᱾ ᱡᱚᱢ ᱠᱟᱛᱮ ᱨᱚᱛᱷᱚ ᱧᱮᱞ ᱵᱚᱱ ᱪᱟᱞᱟᱜᱼᱟ ᱱᱤᱛᱚᱜ᱾ ᱱᱤᱛᱚᱜ ᱪᱮᱫ ᱨᱚᱛᱷᱚ ᱧᱮᱞ ᱪᱟᱞᱟᱜ? ᱱᱤᱛᱚᱜ ᱜᱮ᱾ ᱱᱤᱛᱚᱜ ᱫᱚ ᱵᱟᱝ ᱜᱮ᱾ ᱱᱤᱛᱚᱜ ᱫᱚ ᱵᱟᱝ, ᱱᱤᱛᱚᱜ ᱫᱚ ᱵᱟᱵᱚ ᱪᱟᱞᱟᱜᱼᱟ᱾ ᱧᱩᱛᱮᱱ ᱫᱚ᱾ ᱨᱚᱛᱷᱚ ᱫᱚ ᱵᱟᱝᱟ, ᱥᱟᱨᱠᱮᱥ ᱧᱮᱞ᱾ ᱚᱱᱮ ᱛᱟᱨᱟ 1 ᱠᱤᱞᱳ ᱜᱚᱫ ᱟᱠᱟᱫ ᱵᱚᱱ ᱦᱟᱸᱜ᱾ ᱟᱨ ᱱᱚᱣᱟ ᱫᱚ ᱨᱟᱹᱥᱩᱱ ᱠᱟᱱᱟ, ᱵᱟᱠᱷᱟᱱ ᱯᱮ ᱢᱮᱱᱟ 2 ᱠᱤᱞᱳ ᱟᱪᱮ᱾ 2 ᱠᱤᱞᱳ ᱫᱚ ᱵᱟᱝᱟ, 1 ᱠᱤᱞᱳ ᱜᱮ᱾ ᱚᱱᱮ ᱛᱟᱨᱟ᱾ ᱟᱨ ᱯᱩᱨᱟᱹ ᱪᱷᱩᱴᱟᱹᱣ ᱮᱱᱟᱞᱮ᱾ ᱫᱮᱠᱷᱟᱣᱟᱫ ᱯᱮ ᱫᱚᱧ, ᱪᱷᱩᱴᱠᱤ ᱢᱟᱧ ᱫᱮᱠᱷᱟᱣᱟᱫ ᱯᱮ ᱫᱚ, ᱱᱩᱭ ᱛᱟᱨᱟ᱾ ᱟᱫᱚ ᱵᱤᱴᱤ ᱵᱟᱭ ᱠᱩᱥᱤᱭᱟᱜ ᱫᱮᱭᱟ, ᱚᱱᱟ ᱠᱷᱟᱹᱛᱤᱨ ᱱᱟᱜ ᱵᱟᱞᱮ ᱫᱚᱦᱚᱭᱮ ᱠᱟᱱᱟ᱾ ᱟᱨ ᱵᱟᱹᱦᱩ ᱫᱚ ᱱᱤᱛᱚᱜ ᱦᱚᱸ ᱩᱥᱟᱹᱫ ᱠᱟᱱ ᱜᱮᱭᱟ, ᱠᱚᱵᱚᱫ ᱠᱚᱵᱚᱫᱚᱜ ᱠᱟᱱᱟᱭ, ᱵᱟᱵᱚ ᱫᱚᱦᱚᱭᱮᱭᱟ ᱜᱚ᱾ ᱵᱟᱵᱚ ᱫᱚᱦᱚᱭᱟ ᱫᱚᱦᱚ ᱠᱚᱫᱚ᱾ ᱞᱚᱜᱚᱱ ᱫᱷᱟᱨᱟ ᱜᱮᱞᱮ ᱞᱟᱜᱟᱭᱮᱭᱟ, ᱜᱟᱯᱟ ᱜᱮ᱾ ᱜᱟᱯᱟ᱾ ᱜᱟᱯᱟ ᱫᱚ ᱵᱟᱝ, ᱜᱟᱯᱟ ᱫᱚ ᱨᱚᱛᱷᱚ ᱵᱚ ᱧᱮᱞ ᱟᱹᱜᱩ ᱧᱚᱜᱟ᱾ ᱨᱚᱛᱷᱚ ᱧᱮᱞ ᱟᱹᱜᱩ᱾ ᱟᱨ ᱤᱱᱟᱹ ᱯᱚᱨᱮ ᱵᱚ ᱞᱟᱜᱟᱭᱟ ᱱᱩᱭ ᱦᱚᱸ, ᱛᱤᱱᱟᱹᱜ ᱫᱤᱱ ᱵᱚ ᱫᱚᱦᱚᱭᱟ ᱚᱲᱟᱜ ᱨᱮ᱾ ᱵᱟᱝ, ᱤᱧ ᱛᱟᱦᱮᱱ ᱜᱮᱭᱟ᱾ ᱟᱨ ᱛᱚᱵᱮ ᱴᱷᱤᱠ ᱜᱮᱭᱟ, ᱱᱚᱣᱟ ᱱᱤᱛᱚᱜ ᱩᱛᱩ ᱠᱚᱵᱚ ᱧᱮᱞ ᱧᱚᱜ ᱞᱮᱜᱮ᱾ ᱟᱭᱳ ᱥᱟᱞᱟᱜ ᱢᱤᱫ ᱱᱚᱰᱮᱠ ᱵᱚᱱ ᱠᱟᱛᱷᱟ ᱧᱚᱜᱚᱜᱼᱟ, ᱠᱩᱞᱤ ᱧᱚᱜᱮᱭᱟ ᱵᱚ᱾ ᱥᱚᱨᱠᱚᱥ ᱧᱮᱞ ᱵᱟᱠᱚ ᱤᱫᱤ ᱞᱮᱫᱮ, ᱟᱫᱚ ᱚᱱᱟ ᱜᱮᱵᱚ ᱠᱩᱞᱤ ᱧᱚᱜᱮᱭᱟ ᱱᱟᱦᱟᱜ᱾ ᱦᱤᱡᱩᱜ ᱢᱮ ᱭᱳ᱾ ᱪᱮᱫ ᱠᱚᱢ ᱟᱹᱜᱩᱭᱮᱫᱼᱟ? ᱜᱟᱢᱞᱟ ᱟᱨ ᱵᱟᱹᱞᱛᱤ᱾ ᱡᱚᱢ ᱡᱚᱢ ᱛᱮ ᱦᱤᱡᱩᱜ ᱠᱟᱱᱟ᱾ ᱡᱚᱢ᱾ ᱦᱳᱭ, ᱟᱫᱚ ᱟᱨ ᱢᱤᱫᱴᱟᱝ ᱠᱟᱛᱷᱟᱧ ᱠᱩᱞᱤ ᱧᱚᱜ ᱢᱮᱭᱟ ᱛᱚᱵᱮ᱾ ᱦᱚᱸ᱾ ᱪᱮᱫ ᱞᱮᱠᱟ ᱵᱩᱡᱷᱟᱹᱜ ᱠᱟᱱᱟ ᱛᱮᱦᱮᱧ? ᱵᱮᱥ ᱜᱮ᱾ ᱵᱮᱥ ᱜᱮ ᱵᱩᱡᱷᱟᱹᱣᱮᱫᱼᱟᱭ᱾ ᱟᱨ ᱨᱚᱛᱷᱚ ᱧᱮᱞ ᱠᱚ ᱤᱫᱤ ᱞᱮᱫ ᱢᱮᱭᱟ ᱪᱮ ᱵᱟᱠᱚ ᱤᱫᱤ ᱞᱮᱫ ᱢᱮᱭᱟ? ᱥᱟᱹᱨᱤ ᱥᱟᱹᱨᱤ ᱞᱟᱹᱭ ᱢᱮ᱾ ᱤᱫᱤᱧᱟ᱾ ᱵᱟᱠᱚ ᱤᱫᱤ ᱞᱮᱫᱮᱭᱟ ᱨᱚᱛᱷᱚ ᱧᱮᱞ, ᱤᱧ ᱵᱟᱵᱟ ᱵᱟᱭ ᱤᱫᱤ ᱞᱮᱫᱮᱭᱟ᱾ ᱵᱟᱠᱚ ᱤᱫᱤ ᱞᱮᱫᱤᱧ ᱫᱚ, ᱟᱫᱚ ᱚᱱᱟ ᱞᱟᱹᱜᱤᱫ ᱛᱮᱫᱚᱧ ᱟᱹᱲᱤᱥ ᱧᱚᱜ ᱱᱚᱜᱼᱚ ᱱᱚᱣᱟ ᱜᱟᱢᱞᱟ᱾ ᱤᱧ ᱵᱟᱵᱟ ᱵᱟᱭ ᱤᱫᱤ ᱞᱮᱫᱮᱭᱟ, ᱟᱫᱚ ᱟᱹᱲᱤᱥ ᱠᱟᱱᱟᱭ᱾ ᱟᱨ ᱡᱟᱹᱥᱛᱤ ᱵᱟᱵᱚᱱ ᱢᱮᱱᱟ, ᱵᱟᱠᱷᱟᱱ ᱨᱟᱜ ᱮᱢᱟᱱᱟ᱾ ᱚᱱᱟ ᱠᱷᱟᱹᱛᱤᱨ ᱡᱟᱹᱥᱛᱤ ᱠᱚᱫᱚ ᱵᱟᱵᱚᱱ ᱢᱮᱱᱟ᱾ ᱜᱟᱯᱟ ᱱᱟᱜ ᱞᱮ ᱪᱟᱞᱟᱜᱼᱟ, ᱡᱚᱛᱚ ᱦᱚᱲ ᱞᱮ ᱪᱟᱞᱟᱜᱼᱟ ᱜᱟᱯᱟ ᱫᱚ᱾ ᱟᱨ ᱜᱟᱯᱟ ᱜᱮᱠᱚ ᱤᱫᱤᱧ ᱠᱷᱟᱱ ᱦᱟᱸᱜ ᱨᱟᱹᱥᱠᱟᱹ ᱧᱚᱜᱚᱜ ᱟᱹᱧ᱾ ᱛᱮᱦᱮᱧ ᱢᱟ ᱚᱱᱮ ᱚᱱᱠᱟ ᱫᱩᱠ ᱧᱚᱜ ᱟᱠᱟᱱᱟ, ᱟᱨᱦᱚᱸ ᱵᱟᱹᱫᱽ ᱠᱤᱱ ᱪᱟᱞᱟᱣᱮᱱᱟ, ᱵᱟᱹᱫᱽ ᱠᱚ ᱤᱫᱤ ᱠᱮᱫᱮᱭᱟ᱾ ᱢᱮᱱᱮᱫᱼᱟ ᱠᱚ, ᱨᱟᱛ ᱧᱮᱞ ᱢᱟ ᱵᱟᱵᱚᱱ ᱪᱟᱞᱟᱣ ᱠᱟᱱ, ᱪᱟᱞᱟᱜᱼᱟ, ᱦᱩᱲᱩ ᱨᱮᱦᱚᱸ ᱵᱚᱱ ᱛᱚᱲᱟᱜᱼᱟ᱾ ᱚ, ᱦᱩᱲᱩ ᱦᱚᱸᱞᱮ ᱛᱚᱲᱟ ᱞᱟᱜᱼᱟ, ᱟᱫᱚ ᱛᱮᱦᱮᱧ ᱟᱹᱠᱤᱱ ᱠᱤᱱ ᱪᱟᱞᱟᱣ ᱧᱚᱜ ᱞᱮᱱᱟ, ᱠᱚᱢ ᱫᱷᱟᱨᱟ ᱠᱤᱱ ᱛᱚᱲᱟ ᱧᱚᱜ ᱠᱟᱫᱟ᱾ ᱟᱫᱚ ᱨᱚᱛᱷᱚ ᱧᱮᱞ ᱵᱟᱠᱚ ᱤᱫᱤ ᱞᱮᱫᱮᱭᱟ, ᱦᱟᱸᱰᱮ ᱛᱚᱲᱟ ᱴᱷᱮᱱ ᱠᱚ ᱤᱫᱤ ᱠᱟᱫᱮᱭᱟ, ᱮᱴᱟᱜ ᱨᱮᱠᱚ ᱨᱚᱛᱷᱚ ᱦᱚᱪᱚ ᱠᱮᱫᱮᱭᱟ᱾ ᱟᱫᱚ ᱟᱯᱮ ᱱᱤᱛᱚᱜ ᱫᱚ ᱱᱚᱰᱮ ᱜᱮᱵᱚ ᱩᱨ ᱵᱟᱲᱟ ᱧᱚᱜᱟ, ᱟᱨ ᱱᱚᱛᱮ ᱨᱮ ᱪᱷᱩᱴᱟᱹᱣ ᱠᱟᱱᱟᱭ ᱛᱟᱵᱚᱱ᱾ ᱵᱤᱴᱤ ᱫᱚ ᱱᱚᱛᱮ ᱨᱮ ᱚᱞᱚᱜ ᱠᱟᱱᱟᱭ, ᱵᱟᱹᱦᱩ ᱟᱨ ᱤᱨᱤᱞ ᱠᱩᱲᱤ᱾ ᱚᱸᱰᱮ ᱩᱛᱩ ᱠᱤᱱ ᱪᱚᱸᱫᱟ ᱟᱠᱟᱫᱼᱟ, ᱱᱩᱭ ᱫᱚ ᱱᱚᱰᱮ ᱚᱞᱚᱜ ᱠᱟᱱᱟᱭ᱾ ᱛᱤᱱᱟᱹᱜ ᱜᱟᱱᱮᱢ ᱚᱞ ᱠᱮᱜᱼᱟ? ᱛᱤᱱᱟᱹᱜ ᱜᱟᱱᱮᱢ ᱚᱞ ᱠᱮᱜᱼᱟ? ᱞᱟᱹᱭ ᱧᱚᱜ ᱢᱮ᱾ ᱛᱤᱱᱟᱹᱜ ᱜᱟᱱᱮᱢ ᱚᱞ ᱠᱮᱜᱼᱟ? 12 ᱯᱚᱬᱤᱠᱟ ᱚᱞᱮᱜᱼᱟ᱾ 12 ᱯᱚᱬᱤᱠᱟ ᱪᱮ? ᱦᱮᱸ? ᱟᱨ ᱟᱞᱚᱢ ᱡᱟᱹᱯᱤᱫᱟ, ᱦᱳᱭ, ᱡᱤᱞ ᱵᱚᱱ ᱩᱛᱩᱭᱟ, ᱪᱮ? ᱤᱥᱤᱱᱚᱜ ᱠᱟᱱᱟ ᱪᱮ ᱟᱹᱣᱨᱤᱭᱟ? ᱦᱳᱭ, ᱤᱥᱤᱱ ᱜᱮ᱾ ᱢᱮᱱᱮᱫᱼᱟ ᱯᱟᱞᱮ ᱜᱷᱟᱱᱮ ᱜᱮ ᱦᱮᱡ ᱧᱟᱢᱤᱧ ᱠᱟᱱ ᱫᱚ ᱱᱩᱭ ᱤᱧ ᱛᱮᱧᱟᱝ ᱢᱟ᱾ ᱵᱚᱭᱦᱟ ᱠᱩᱲᱤ ᱠᱤᱱ ᱪᱷᱩᱴᱟᱹᱣ ᱠᱟᱱᱟ᱾ ᱪᱷᱩᱴᱟᱹᱣ ᱦᱩᱭᱩᱜ ᱜᱮᱭᱟ ᱥᱮ᱾ ᱛᱚ ᱫᱮᱞᱟ ᱠᱷᱟᱸᱡᱚ ᱞᱮᱜᱮ ᱵᱚᱱ᱾ ᱵᱟᱨ ᱦᱚᱲ ᱛᱮᱠᱤᱱ ᱪᱚᱸᱫᱟᱭᱮᱜᱼᱟ᱾ ᱯᱩᱨᱟᱹ ᱟᱭᱴᱚᱢ ᱜᱮ ᱱᱟᱦᱟᱜ ᱠᱤᱱ ᱠᱷᱟᱣᱟ ᱞᱮᱭᱟ ᱛᱮᱦᱮᱧ ᱫᱚ, ᱵᱩᱡᱷᱟᱹᱜ ᱠᱟᱱᱟ᱾ ᱚᱱᱮ ᱡᱤᱞ ᱠᱚᱫᱚ ᱞᱮ ᱠᱷᱟᱸᱡᱚ ᱦᱩᱭ ᱠᱟᱜᱼᱟ᱾ ᱛᱚ ᱢᱤᱫ ᱰᱚᱸᱰᱮᱠ ᱵᱚ ᱛᱟᱺᱜᱤ ᱧᱚᱜᱟ, ᱤᱥᱤᱱ ᱦᱚᱪᱚᱣᱟᱜᱼᱟ ᱵᱚᱱ᱾ ᱟᱨ ᱤᱱᱟᱹ ᱯᱚᱨᱮ ᱥᱤᱫᱷᱟᱹ ᱡᱚᱢ ᱴᱷᱮᱱ ᱩᱛᱟᱹᱨ ᱵᱚᱱ ᱧᱟᱯᱟᱢᱟ ᱱᱟᱦᱟᱜ᱾ ᱟᱨ ᱫᱟᱠᱟ ᱠᱚᱫᱚ ᱞᱮ ᱡᱚᱢ ᱦᱩᱭ ᱠᱮᱜᱼᱟ, ᱞᱟᱭᱤᱱ ᱪᱟᱞᱟᱣ ᱮᱱᱟ ᱛᱚ, ᱮᱱᱠᱷᱟᱱ ᱞᱟᱭᱤᱱ ᱛᱟᱺᱜᱤ ᱛᱟᱺᱜᱤ ᱛᱮᱜᱮ ᱢᱮᱱ ᱟᱞᱮ ᱡᱚᱢ ᱞᱮᱜᱮ ᱵᱚᱱ᱾ ᱱᱚᱛᱮ ᱱᱩᱠᱤᱱ ᱵᱟᱹᱦᱩ ᱛᱟᱹᱠᱤᱱ ᱠᱤᱱ ᱥᱟᱨᱮᱡ ᱮᱱᱟ᱾ ᱢᱤᱫ ᱫᱷᱟᱣ ᱛᱮᱜᱮ ᱞᱮ ᱡᱚᱢ ᱠᱮᱜᱼᱟ ᱡᱚᱢ ᱫᱚ᱾ ᱞᱟᱹᱭᱤᱱ ᱪᱟᱞᱟᱣ ᱞᱮᱱᱟ, ᱚᱱᱟ ᱠᱷᱟᱹᱛᱤᱨ ᱛᱮ ᱱᱟᱦᱟᱜ ᱞᱮ ᱡᱚᱢ ᱜᱚᱫ ᱠᱮᱜᱼᱟ᱾ ᱟᱨ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ, ᱱᱮᱜᱼᱮ ᱱᱚᱰᱮ ᱜᱮ᱾ ᱟᱨ ᱢᱟ ᱛᱚᱵᱮ, ᱜᱟᱯᱟ ᱦᱟᱸᱜ ᱨᱚᱛᱷᱚ ᱨᱮᱜᱮ ᱱᱟᱦᱟᱜ ᱵᱚᱱ ᱧᱟᱯᱟᱢᱟ᱾ ᱵᱟᱭ ᱵᱟᱭ, ᱜᱩᱰ ᱱᱟᱭᱤᱴ᱾